सपोर्ट कीजिए टाटा मोटर्स टीम को, इस बार भी चैंपियन करेंगे हम लोग। ठीक है। आप लोगों का सपोर्ट रहेगा तो जरूर जीतेंगे। ᱢᱚᱥᱚᱫᱟ ᱵᱟᱠᱷᱟᱨ ᱵᱟᱹᱦᱩ ᱞᱮ ᱧᱟᱢ ᱟᱠᱟᱫᱮᱭᱟ᱾ ᱟᱫᱚ ᱩᱱᱠᱩ ᱦᱟᱸᱜ ᱨᱤᱯᱞᱟᱭ ᱤᱧ ᱮᱢᱟ ᱠᱚᱣᱟ ᱡᱮ ᱠᱚᱱᱴᱟᱠᱴ ᱱᱚᱢᱵᱚᱨ ᱦᱟᱸᱜ ᱮᱢᱚᱜ ᱯᱮ, ᱟᱨ ᱡᱮᱢᱚᱱ ᱟᱢ ᱵᱟᱠᱷᱟᱨ ᱵᱚ ᱟᱹᱜᱩ ᱩᱛᱟᱹᱨᱮᱭᱟ᱾ ᱵᱩᱫᱷᱮᱥᱚᱨ ᱫᱟ, ᱪᱮᱫ ᱞᱮᱠᱟ? ᱨᱚᱧᱡᱤᱛ ᱵᱚᱠᱚᱧ ᱢᱮᱱ, ᱟᱹᱯᱤ ᱡᱚᱢ ᱛᱮ ᱞᱟᱡ ᱛᱟᱢ ᱠᱷᱟᱨᱟᱯ ᱟᱠᱟᱱᱟ᱾ ᱥᱟᱹᱨᱤ ᱪᱮ ᱠᱷᱟᱹᱞᱤ? ᱦᱮᱞᱳ᱾ ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧᱟᱜ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ 2 ᱵᱟᱡᱮ ᱥᱟᱰᱮ ᱠᱟᱱᱟ, JRD stadium ᱦᱚᱸ ᱥᱮᱴᱮᱨ ᱦᱩᱭ ᱟᱠᱟᱱᱟ ᱛᱟᱵᱚᱱ᱾ ᱟᱨ ᱛᱮᱦᱮᱧᱟᱜ ᱢᱮᱪ ᱫᱚ ᱱᱟᱦᱟᱜ ᱥᱮᱨᱥᱟ ᱨᱮᱞᱣᱮ ᱴᱤᱢ ᱥᱟᱞᱟᱜ ᱢᱮᱱᱟᱜᱼᱟ, ᱟᱨ ᱠᱚᱲᱟ ᱠᱚᱦᱚᱸ ᱡᱚᱛᱚ ᱰᱨᱮᱥᱤᱝ ᱨᱩᱢ ᱵᱷᱤᱛᱟᱹᱨ ᱱᱟᱦᱟᱜ ᱢᱮᱱᱟᱜ ᱠᱚᱣᱟ, ᱤᱧ ᱵᱟᱨᱦᱮ ᱥᱮᱫ ᱤᱧ ᱚᱰᱚᱠ ᱧᱚᱜ ᱟᱠᱟᱱᱟ ᱛᱟᱵᱚᱱ᱾ ᱟᱨ ᱛᱮᱦᱮᱧᱟᱜ ᱢᱮᱪ ᱠᱚ ᱱᱟᱦᱟᱜ ᱪᱮᱫ ᱞᱮᱠᱟᱜ ᱠᱟᱱᱟ, ᱚᱱᱟ ᱫᱚ ᱱᱟᱦᱟᱜ ᱵᱷᱤᱰᱤᱭᱳ ᱢᱩᱪᱟᱹᱫ ᱥᱮᱫ ᱨᱮᱜᱮ ᱱᱟᱦᱟᱜ ᱤᱧ ᱞᱟᱹᱭ ᱟᱯᱮᱭᱟ᱾ ᱥᱤᱵᱟᱹ ᱫᱟ, ᱟᱨ ᱪᱮᱫ ᱞᱮᱠᱟ? ᱚᱠᱟᱛᱮ? ᱠᱟᱹᱴᱤᱡ ᱯᱷᱨᱮᱥ ᱵᱟᱲᱟ ᱧᱚᱜ ᱠᱟᱱᱟ᱾ ᱟᱪᱪᱷᱟ, ᱴᱷᱤᱠ ᱜᱮᱭᱟ᱾ ᱫᱩ ᱥᱤᱥᱤᱨ ᱫᱟ, ᱟᱯ ᱠᱮᱥᱮ? ᱟᱹᱰᱤ ᱵᱮᱥ ᱜᱮ᱾ ᱨᱮᱞᱣᱮ ᱴᱤᱢ, ᱥᱮᱨᱥᱟ ᱨᱮᱞᱣᱮ ᱴᱤᱢ ᱛᱮᱠᱚ ᱮᱱᱮᱡ ᱠᱟᱱᱟ ᱥᱤᱥᱤᱨ ᱫᱟ ᱛᱟᱠᱚ᱾ ᱟᱨ ᱚᱯᱳᱱᱮᱱᱴ ᱠᱚ᱾ ᱴᱷᱤᱠ ᱜᱮᱭᱟ, ᱵᱟᱝ ᱜᱮᱭᱟ ᱛᱚ? ᱴᱷᱤᱠ ᱜᱮᱭᱟ᱾ ᱴᱷᱤᱠ ᱜᱮᱭᱟ᱾ ᱦᱮᱸ᱾ ᱴᱷᱤᱠ ᱜᱮᱭᱟ, ᱟᱨ ᱠᱚᱲᱟ ᱠᱚᱦᱚᱸ ᱯᱩᱨᱟᱹ ᱰᱨᱮᱥᱤᱝ ᱠᱚ ᱪᱟᱹᱞᱩ ᱟᱠᱟᱫᱼᱟ᱾ 3:30 ᱵᱟᱡᱮ ᱠᱷᱚᱱ ᱜᱮ ᱱᱟᱦᱟᱜ ᱮᱱᱮᱡ ᱢᱟ ᱱᱟᱦᱟᱜ ᱥᱴᱟᱨᱴᱤᱝᱚᱜᱼᱟ ᱛᱟᱵᱚᱱ᱾ ᱟᱨ ᱱᱤᱛᱚᱜ 2 ᱵᱟᱡᱮ ᱜᱮ ᱥᱟᱰᱮᱜ ᱠᱟᱱᱟ, ᱢᱟᱱᱮ ᱟᱨᱦᱚᱸ ᱴᱟᱭᱤᱢ 1 ᱜᱷᱚᱱᱴᱟ ᱟᱫᱷᱟ ᱢᱮᱱᱟᱜ ᱜᱮᱭᱟ᱾ ᱛᱚ ᱠᱚᱲᱟ ᱠᱚ ᱵᱟᱹᱭ ᱵᱟᱹᱭ ᱛᱮᱠᱚ ᱥᱟᱯᱲᱟᱣ ᱡᱟᱣᱨᱟᱜ ᱠᱟᱱᱟ ᱛᱟᱵᱚᱱ᱾ ᱟᱨ ᱴᱷᱤᱠ ᱜᱮᱭᱟ, ᱛᱮᱦᱮᱧᱟᱜ ᱢᱮᱪ ᱜᱮ ᱪᱮᱫ ᱪᱮᱠᱟᱜ ᱠᱟᱱᱟ᱾ ᱠᱚᱲᱟ ᱠᱚ ᱛᱮᱦᱮᱧ ᱫᱚ ᱟᱹᱰᱤ ᱞᱚᱜᱚᱱ ᱠᱚ ᱥᱟᱯᱲᱟᱣ ᱦᱩᱭᱱᱟ, ᱛᱮᱦᱮᱧ ᱫᱚ ᱴᱟᱭᱤᱢ ᱵᱟᱭ ᱴᱟᱭᱤᱢ ᱜᱮ᱾ ᱟᱨ ᱱᱚᱣᱟ ᱢᱟᱲᱟᱝ ᱢᱮᱪ ᱫᱚ ᱟᱹᱰᱤ ᱞᱮᱴ ᱞᱮ ᱥᱟᱯᱲᱟᱣ ᱮᱱᱟ᱾ ᱵᱷᱤᱢ ᱫᱟ, ᱪᱮᱫ ᱞᱮᱠᱟ? ᱴᱷᱤᱠ ᱜᱮᱭᱟ ᱛᱚ? ᱛᱮᱦᱮᱧ ᱛᱤᱱᱟᱹᱜ ᱴᱤᱢ ᱜᱳᱞᱟ? ᱛᱮᱦᱮᱧ ᱛᱤᱱᱟᱹᱜ ᱴᱤᱢ ᱜᱳᱞᱟ? ᱦᱮᱸ? ᱥᱚᱢᱚᱭ ᱜᱮ ᱞᱟᱹᱭᱟ᱾ ᱟᱨ ᱠᱷᱟᱹᱞᱤ ᱵᱚᱠᱚᱧ ᱜᱮ ᱱᱟᱦᱟᱜ ᱛᱟᱭᱱᱚᱢ ᱧᱚᱜ ᱠᱟᱱᱟ, ᱨᱚᱧᱡᱤᱛ ᱵᱚᱠᱚᱧ᱾ ᱵᱚᱠᱚᱧ, ᱞᱚᱜᱚᱱᱚᱜ ᱢᱮ᱾ ᱟᱨ ᱵᱚᱠᱚᱧ, ᱪᱮᱫ ᱞᱮᱠᱟ? ᱟᱨ ᱪᱮᱫ ᱮᱢ ᱞᱟᱜᱟᱭᱟ ᱚᱸᱰᱮ ᱫᱚ? ᱦᱟᱹᱥᱩᱭᱮᱫ ᱢᱮᱭᱟ? ᱟᱪᱪᱷᱟ᱾ ᱟᱨ ᱱᱚᱜᱼᱚᱭ ᱱᱚᱝᱠᱟ ᱛᱟᱵᱚᱱ ᱠᱚᱲᱟ ᱠᱚ ᱛᱟᱵᱚᱱ, ᱟᱨ ᱛᱮᱦᱮᱧᱟᱜ ᱢᱳᱥᱚᱢ ᱫᱚ ᱟᱹᱰᱤ ᱛᱟᱡᱟ ᱜᱮᱭᱟ, ᱡᱟᱹᱥᱛᱤ ᱦᱚᱸ ᱵᱟᱭ ᱥᱤᱛᱩᱝ ᱟᱠᱟᱫᱼᱟ᱾ ᱟᱹᱰᱤ ᱴᱷᱤᱠ ᱦᱤᱥᱟᱹᱵ ᱫᱷᱟᱨᱟ, ᱫᱟᱹᱲ ᱡᱚᱝ ᱦᱚᱸ ᱞᱟᱸᱜᱟ ᱵᱟᱭ ᱵᱩᱡᱷᱟᱹᱜᱼᱟ᱾ ᱨᱟᱢᱩ ᱫᱟ, ᱟᱨ ᱪᱮᱫ ᱞᱮᱠᱟ ᱯᱩᱨᱟᱹ ᱤᱭᱟᱹ ᱠᱚ, ᱥᱩᱱᱩᱢ ᱠᱚᱢ ᱞᱟᱜᱟᱣᱮᱫᱼᱟ ᱵᱚᱦᱚᱜ ᱠᱚ? ᱮᱱᱮᱡ ᱦᱩᱭᱩᱜᱼᱟ ᱢᱟᱱᱮ ᱯᱷᱮᱨᱮᱥ ᱫᱷᱟᱨᱟ ᱧᱚᱜ ᱠᱟᱛᱮᱫ ᱜᱮ ᱵᱟᱪᱮ? ᱦᱳᱭ, ᱦᱳᱭ᱾ ᱴᱷᱤᱠ ᱜᱮᱭᱟ᱾ ᱟᱨ ᱛᱮᱦᱮᱧᱟᱜ ᱢᱮᱪ ᱫᱚ ᱱᱟᱦᱟᱜ ᱛᱟᱵᱚᱱ ᱨᱮᱡᱟᱞᱴ ᱫᱚ 2-0 ᱛᱮ ᱱᱟᱦᱟᱜ ᱞᱮ ᱫᱟᱲᱮ ᱜᱚᱫ ᱮᱱᱟ᱾ ᱟᱨ ᱛᱮᱦᱮᱧᱟᱜ ᱢᱮᱪ ᱢᱟ ᱛᱟᱦᱮᱸ ᱞᱮᱱ ᱜᱮᱭᱟ ᱚᱱᱮ ᱚᱱᱠᱟ ᱥᱮᱨᱥᱟ ᱥᱟᱞᱟᱜ, ᱥᱮᱨᱥᱟ ᱨᱮᱞᱣᱮ ᱴᱤᱢ ᱥᱟᱞᱟᱜ᱾ ᱟᱨ ᱠᱩᱨᱩᱢᱩᱴᱩ ᱜᱮ ᱪᱷᱩᱴᱟᱹᱣ ᱦᱩᱭ ᱞᱮᱱᱟ, ᱚᱵᱚᱥᱥᱚ ᱫᱟᱲᱮᱭᱮᱱᱟᱞᱮ᱾ ᱟᱨ ᱯᱷᱟᱥᱴ ᱦᱟᱯ ᱨᱮᱜᱮ ᱵᱟᱨᱭᱟ ᱞᱮ ᱜᱳᱞᱟ, ᱥᱮᱠᱮᱱᱰ ᱦᱟᱯ ᱫᱚ ᱵᱟᱭ ᱜᱳᱞ ᱟᱠᱟᱱᱟ᱾ ᱟᱨ ᱯᱷᱟᱥᱴ ᱦᱟᱯ ᱨᱮ ᱤᱧ ᱢᱤᱫᱴᱟᱝ ᱤᱧ ᱜᱳᱞ ᱠᱮᱜᱼᱟ, ᱨᱚᱧᱡᱤᱛ ᱵᱚᱠᱚᱧ ᱢᱤᱫᱴᱟᱝ᱾ ᱟᱨ ᱱᱩᱭ ᱵᱚᱠᱚᱧ ᱦᱚᱸ ᱛᱮᱦᱮᱧ ᱫᱚ ᱪᱮᱫ ᱦᱟᱹᱥᱩ ᱠᱮᱫ ᱢᱮᱭᱟ? ᱮᱝᱠᱮᱞ ᱦᱟᱹᱥᱩᱧ ᱠᱟᱱᱟ᱾ ᱟᱨ ᱟᱢ ᱫᱚ? ᱤᱧᱟᱹᱜ ᱮᱝᱠᱮᱞ ᱜᱮ ᱰᱮᱢᱮᱡᱽ ᱟᱠᱟᱱᱟ᱾ ᱵᱟᱱᱟ ᱦᱚᱲ ᱮᱝᱠᱮᱞ ᱜᱮ ᱰᱮᱢᱮᱡᱽ ᱵᱟ, ᱡᱚᱛᱚ ᱰᱮᱢᱮᱡᱽ ᱰᱮᱢᱮᱡᱽ ᱯᱞᱮᱭᱟᱨ ᱠᱟᱱᱟ ᱵᱚ ᱱᱚᱣᱟ ᱫᱷᱟᱣ ᱫᱚ᱾ ᱦᱳᱭ᱾ ᱟᱫᱚ ᱫᱟᱲᱮ ᱫᱚᱵᱚ ᱫᱟᱲᱮᱭᱟᱜ ᱠᱟᱱ ᱜᱮᱭᱟ ᱯᱟᱪᱮ, ᱦᱳᱭ᱾ ᱠᱚᱥᱴᱚ ᱢᱚᱥᱴᱚ ᱛᱮ᱾ ᱡᱟᱦᱟᱸ ᱞᱮᱠᱟ᱾ ᱦᱮᱸ, ᱦᱳᱭ ᱛᱚ᱾ ᱠᱚᱥᱴᱚ ᱢᱚᱥᱴᱚ ᱛᱮ ᱫᱟᱲᱮᱭᱟᱜ ᱠᱟᱱ ᱜᱮᱭᱟᱞᱮ ᱛᱟᱵᱚᱱ᱾ ᱟᱨ ᱴᱳᱴᱟᱞ ᱛᱤᱱᱟᱹᱜ ᱴᱤ ᱢᱮᱪ ᱵᱚᱱ ᱮᱱᱮᱡ ᱟᱠᱟᱫ ᱵᱚᱠᱚᱧ? ᱪᱷᱚᱴᱤ, ᱱᱚᱣᱟ ᱢᱮᱥᱟ᱾ ᱪᱷᱚᱴᱤ ᱢᱮᱪ ᱞᱮ ᱮᱱᱮᱡ ᱟᱠᱟᱫ, ᱡᱚᱛᱚ ᱢᱮᱪ, ᱢᱟᱱᱮ, ᱢᱤᱫᱴᱟᱝ ᱢᱮᱪ ᱯᱟᱸᱪᱴᱤ ᱞᱮ ᱫᱟᱲᱮ ᱟᱠᱟᱫ, ᱢᱤᱫᱴᱟᱝ ᱞᱮ ᱰᱨᱚ ᱟᱠᱟᱫᱼᱟ᱾ ᱟᱨ ᱢᱚᱥᱚᱫᱟ ᱦᱚᱸ ᱛᱮᱦᱮᱧ ᱫᱚ ᱵᱟᱭ ᱮᱱᱮᱡ ᱞᱮᱫᱼᱟ, ᱠᱤᱪᱷᱤ ᱤᱱᱡᱩᱨᱤ ᱞᱮᱱᱟᱢ ᱪᱮ ᱪᱮᱫ ᱵᱚᱠᱚᱧ? ᱵᱟᱝ, ᱵᱚᱠᱚᱧ ᱢᱮᱱᱮᱫᱼᱟ, ᱢᱚᱥᱚᱫᱟ᱾ ᱯᱨᱮᱢ, ᱛᱮᱦᱮᱧ ᱫᱚ ᱯᱨᱮᱢ᱾ ᱚ, ᱠᱟᱹᱴᱤᱡ ᱡᱟᱭᱜᱟ ᱠᱟᱹᱴᱤᱡ ᱟᱲᱟᱜ ᱧᱚᱜ ᱟᱫᱮ ᱯᱟᱪᱮ, ᱟᱵᱚᱨᱮᱱ ᱯᱞᱮᱭᱟᱨ ᱦᱚᱸ ᱠᱷᱮᱞ ᱫᱚᱨᱠᱟᱨ ᱜᱮ᱾ ᱦᱳᱭ, ᱦᱳᱭ᱾ ᱟᱨ ᱢᱚᱥᱚᱫᱟ, ᱢᱤᱫᱴᱟᱝ ᱨᱟᱹᱥᱠᱟᱹ ᱠᱷᱚᱵᱚᱨ, ᱠᱚᱢᱮᱱᱴ ᱟᱠᱟᱫ ᱠᱚ ᱤᱧᱟᱹᱜ ᱤᱭᱟᱹ ᱨᱮ, ᱦᱮᱸ᱾ ᱠᱚᱢᱮᱱᱴ ᱵᱚᱠᱥ ᱨᱮ ᱡᱮ ᱢᱚᱥᱚᱫᱟ ᱵᱟᱠᱷᱨᱟ ᱵᱟᱹᱦᱩ ᱞᱮ ᱧᱟᱢ ᱟᱠᱟᱫᱮᱭᱟ᱾ ᱜᱩᱰ, ᱵᱷᱮᱨᱤ ᱜᱩᱰ᱾ ᱥᱩᱨᱚᱡᱽ ᱫᱟ, ᱟᱨ ᱛᱮᱦᱮᱧ ᱪᱮᱫ ᱞᱮᱠᱟ ᱮᱱᱮᱡ ᱠᱟᱛᱮ ᱪᱮᱫ ᱞᱮᱠᱟᱢ ᱵᱩᱡᱷᱟᱹᱣ ᱠᱮᱜᱼᱟ? ᱥᱩᱨᱚᱡᱽ ᱫᱟ ᱫᱚ ᱱᱟᱦᱟᱜ ᱛᱮᱦᱮᱧ ᱜᱮ ᱛᱟᱦᱮᱸ ᱞᱮᱱᱟ ᱛᱤᱧ ᱱᱚᱣᱟ ᱡᱤᱟᱨᱰᱤ ᱨᱮ, ᱟᱨ ᱯᱷᱟᱨᱥᱴ ᱵᱟᱨ ᱤᱧ ᱮᱱᱮᱡ ᱠᱮᱜᱼᱟ, ᱢᱚᱛᱞᱚᱵ ᱱᱚᱣᱟ ᱞᱤᱜᱽ ᱨᱮ᱾ ᱟᱨ ᱜᱨᱟᱣᱩᱱᱰ ᱠᱟᱹᱴᱤᱡ ᱤᱭᱟᱹᱧ ᱵᱩᱡᱷᱟᱹᱣ ᱠᱮᱜᱼᱟ, ᱦᱟᱨᱰ ᱤᱧ ᱵᱩᱡᱷᱟᱹᱣ ᱠᱮᱜᱼᱟ, ᱛᱚ ᱯᱷᱟᱨᱥᱴ ᱵᱟᱨ ᱛᱟᱦᱮᱸ ᱞᱮᱱᱟ᱾ ᱦᱟᱨᱰ ᱫᱚ ᱚᱠᱟᱨᱮ? ᱯᱩᱨᱟᱹ ᱞᱩᱜᱩᱜ ᱜᱮᱭᱟ, ᱤᱭᱟᱹ ᱢᱟ᱾ ᱦᱳᱭ, ᱢᱚᱛᱞᱚᱵ ᱫᱟᱞᱫᱟᱞᱤ ᱜᱮᱭᱟ, ᱯᱩᱨᱟᱹ ᱴᱟᱭᱤᱴ᱾ ᱱᱚᱰᱮ ᱫᱚ ᱡᱟᱦᱟᱸ ᱵᱟᱢ ᱣᱟᱨᱢ ᱟᱯ ᱠᱟᱜᱼᱟ, ᱰᱟᱭᱨᱮᱠᱴ ᱮᱢ ᱠᱷᱮᱞ ᱠᱷᱟᱡ ᱫᱚ ᱱᱚᱰᱮ ᱫᱚ ᱯᱩᱨᱟᱹ ᱠᱷᱤᱪᱟᱹᱣ ᱩᱛᱟᱹᱨ ᱮᱱᱟ ᱠᱚ᱾ ᱦᱳᱭ ᱛᱚ᱾ ᱯᱷᱟᱨᱥᱴ ᱢᱮᱪ ᱛᱟᱦᱮᱸ ᱞᱮᱱᱟ, ᱚᱱᱠᱟ ᱫᱚ ᱦᱟᱞᱠᱟ ᱜᱳᱞ ᱞᱟᱜ ᱞᱮ ᱢᱟᱲᱟᱝ ᱨᱮᱜᱮ᱾ ᱛᱚ ᱜᱚᱰᱟ ᱥᱟᱞᱟᱜ ᱩᱱᱟᱹᱜ ᱵᱟᱢ ᱪᱤᱱᱦᱟᱹᱯ ᱞᱮᱱᱟ ᱯᱟᱪᱮ? ᱦᱳᱭ, ᱦᱳᱭ᱾ ᱦᱳᱭ, ᱟᱫᱚ ᱴᱷᱤᱠ ᱜᱮᱭᱟ, ᱱᱮᱠᱥᱴ ᱢᱮᱪ ᱠᱷᱚᱱᱟᱜ, ᱢᱟᱱᱮ, ᱱᱮᱠᱥᱴ ᱢᱮᱪ ᱠᱷᱚᱱᱟᱜ ᱟᱨᱦᱚᱸ ᱵᱮᱥ ᱫᱷᱟᱨᱟ ᱮᱱᱮᱡ ᱤᱭᱟᱹᱭ ᱢᱮ᱾ ᱟᱨ ᱜᱚᱰᱟ ᱢᱟᱢ ᱪᱤᱱᱦᱟᱹᱣ ᱠᱮᱫ ᱫᱚ, ᱟᱫᱚ ᱯᱷᱟᱥᱴ ᱴᱟᱭᱤᱢ ᱮᱱᱮᱡ ᱠᱮᱫ, ᱟᱹᱰᱤ ᱵᱮᱥ ᱮᱢ ᱮᱱᱮᱡ ᱠᱮᱫ ᱥᱩᱨᱚᱡᱽ ᱫᱟ᱾ ᱪᱚᱞᱚ, ᱴᱷᱤᱠ ᱜᱮᱭᱟ᱾ ᱛᱟᱦᱚᱞᱮ ᱦᱟᱲᱟᱢ ᱮᱱᱟᱭ᱾ ᱦᱮᱸ? ᱚᱠᱟᱧ ᱦᱟᱲᱟᱢ ᱟᱠᱟᱱᱟ? ᱡᱩᱫᱤ ᱦᱟᱲᱟᱢ ᱫᱚ ᱪᱟᱬᱮ, ᱥᱟᱹᱫᱷᱩ ᱫᱟ ᱤᱱᱡᱩᱨᱤ ᱮᱱᱟ ᱥᱮ ᱪᱟᱬᱮ ᱚᱰᱚᱠ᱾ ᱦᱳᱭ ᱛᱚ᱾ ᱟᱨ ᱦᱟᱲᱟᱢ ᱫᱚ ᱵᱟᱹᱧ ᱦᱟᱲᱟᱢ ᱟᱠᱟᱱᱟ, ᱨᱟᱡᱩ ᱫᱟ ᱠᱷᱟᱹᱞᱤ ᱦᱟᱲᱟᱢ ᱜᱮ ᱫᱳᱥᱤᱧ ᱠᱟᱱᱟ᱾ ᱵᱟᱯᱞᱟ ᱦᱚᱸ ᱵᱟᱹᱧ ᱵᱟᱯᱞᱟ ᱟᱠᱟᱱᱟ, ᱰᱟᱺᱜᱩᱣᱟᱹ ᱜᱮ᱾ ᱚᱠᱟᱨᱮ ᱵᱟᱭ ᱯᱟᱺᱰᱩᱣᱟᱹ ᱟᱠᱟᱱᱟ, ᱚᱱᱟ ᱫᱚᱧ ᱠᱚᱞᱚᱨ ᱟᱠᱟᱫᱼᱟ ᱨᱟᱡᱩ ᱫᱟ᱾ ᱟᱢ ᱦᱚᱸ ᱢᱮᱫ ᱠᱚᱢ ᱠᱟᱬᱟᱜ ᱠᱟᱱᱟ, ᱟᱹᱣᱨᱤ ᱵᱚᱭᱚᱥ ᱯᱟᱠᱚᱲᱚᱜ ᱨᱮᱜᱮ᱾ ᱦᱟᱲᱟᱢ ᱤᱧ᱾ ᱟᱨ ᱥᱩᱱᱤᱞ ᱫᱟ, ᱪᱮᱫ ᱞᱮᱠᱟ ᱠᱷᱚᱵᱚᱨ? ᱛᱮᱦᱮᱧᱟᱜ ᱮᱱᱮᱡ ᱨᱮ ᱪᱮᱫ ᱞᱮᱠᱟᱢ ᱵᱩᱡᱷᱟᱹᱣ ᱠᱮᱜᱼᱟ? ᱴᱷᱤᱠ ᱜᱮᱭᱟ᱾ ᱦᱮᱸ? ᱟᱹᱰᱤ ᱱᱟᱯᱟᱭ ᱦᱩᱭᱱᱟ ᱠᱷᱮᱞ ᱠᱚᱫᱚ᱾ ᱟᱹᱰᱤ ᱱᱟᱯᱟᱭ, ᱟᱪᱪᱷᱟ᱾ ᱦᱳᱭ᱾ ᱟᱨ ᱱᱮᱠᱥᱴ? ᱟᱨ ᱠᱟᱹᱴᱤᱡ ᱜᱳᱞ ᱫᱚᱨᱠᱟᱨ, ᱦᱮᱸ ᱥᱮ ᱵᱟᱝ? ᱦᱳᱭ, ᱠᱟᱹᱴᱤᱡ ᱜᱳᱞ ᱠᱚᱢ ᱧᱚᱜ ᱮᱱᱟ, ᱵᱟᱨᱭᱟ ᱜᱮ ᱡᱟᱹᱥᱛᱤ ᱜᱳᱞ ᱮᱱᱟ ᱯᱟᱪᱮ᱾ ᱟᱪᱪᱷᱟ, ᱦᱩᱭᱩᱜᱼᱟ ᱱᱟᱦᱟᱜ᱾ ᱦᱳᱭ᱾ ᱵᱩᱫᱷᱮᱥᱚᱨ ᱫᱟ, ᱪᱮᱫ ᱞᱮᱠᱟ? ᱨᱚᱧᱡᱤᱛ ᱵᱚᱠᱚᱧ ᱢᱮᱱᱟ, ᱩᱯᱤ ᱡᱚᱢ ᱛᱮ ᱞᱟᱡ ᱛᱟᱢ ᱠᱷᱟᱨᱟᱯ ᱟᱠᱟᱱᱟ᱾ ᱥᱟᱹᱨᱤ ᱪᱮ ᱠᱷᱟᱹᱞᱤ? ᱟᱞᱚᱢ ᱮᱲᱮ ᱠᱚᱣᱟ᱾ ᱩᱱᱟᱹᱜ ᱫᱟᱜᱮᱫ ᱫᱚ ᱟᱞᱮ ᱥᱮᱫ ᱫᱚ, ᱩᱱᱟᱹᱜ ᱫᱟᱜᱮᱫ ᱥᱮ ᱟᱞᱮ ᱥᱮᱫ, ᱚᱱᱟ ᱩᱯᱤ ᱜᱮ ᱫᱚᱢᱮ ᱠᱚ ᱡᱚᱢᱟ᱾ JSA league ᱨᱮ ᱛᱟᱵᱚᱱ ᱫᱟᱲᱮ ᱟᱨ ᱫᱟᱲᱮ ᱨᱮᱫᱚ ᱱᱟᱦᱟᱜ ᱢᱮᱱᱟᱜ ᱞᱮᱜᱮᱭᱟ, ᱟᱨ ᱚᱱᱟ ᱦᱚᱸ ᱟᱹᱰᱤ ᱠᱚᱥᱴᱚ ᱢᱚᱥᱴᱚ ᱛᱮ ᱫᱟᱲᱮ ᱦᱩᱭᱩᱜ ᱠᱟᱱᱟ᱾ ᱟᱫᱚ ᱛᱮᱦᱮᱧ ᱦᱚᱸ ᱵᱟᱨᱭᱟ ᱜᱳᱞ ᱛᱮᱜᱮ ᱞᱮ ᱫᱟᱲᱮᱭᱮᱱᱟ᱾ ᱟᱥᱟ ᱞᱟᱜᱼᱟ ᱞᱮ ᱛᱟᱦᱮᱸᱫ ᱰᱷᱮᱨ ᱜᱳᱞ ᱛᱮᱞᱮ ᱫᱟᱲᱮᱭᱟᱜᱼᱟ, ᱟᱫᱚ ᱵᱟᱭ ᱦᱩᱭ ᱫᱟᱲᱮᱭᱟᱜᱼᱟ᱾ ᱪᱤᱠᱟ ᱟᱠᱚ ᱦᱚᱸ ᱟᱹᱰᱤ ᱥᱴᱨᱚᱝ ᱛᱮᱦᱮᱧ ᱠᱚ ᱮᱱᱮᱡ ᱠᱮᱜᱼᱟ ᱥᱤᱨᱥᱟ ᱨᱮᱞᱣᱮ ᱴᱤᱢ᱾ ᱟᱨ ᱛᱮᱦᱮᱧᱟᱜ ᱢᱮᱪ ᱨᱮᱢᱟ ᱱᱟᱦᱟᱜ ᱤᱧᱤᱧ ᱜᱳᱞ ᱠᱮᱜᱼᱟ ᱯᱷᱟᱥᱴ ᱴᱟᱭᱤᱢ, ᱟᱨ ᱥᱮᱠᱮᱱᱰ ᱫᱚ ᱱᱟᱦᱟᱜ ᱨᱚᱡᱤᱛ ᱮ ᱜᱳᱞ ᱠᱮᱜᱼᱟ᱾ ᱟᱫᱚ ᱨᱚᱡᱤᱛ ᱵᱚᱠᱚᱧ ᱟᱵᱚ ᱠᱤᱪᱷᱩ ᱵᱚ ᱠᱩᱞᱤ ᱧᱚᱜ ᱜᱮᱭᱟ, ᱟᱡᱟᱜ ᱢᱚᱪᱟ ᱛᱮ ᱪᱮᱫ ᱞᱟᱹᱭᱟ᱾ ᱟᱹᱰᱤ ᱨᱟᱹᱥᱠᱟᱹᱧ ᱵᱩᱡᱷᱟᱹᱣᱮᱫᱼᱟ ᱡᱮ ᱜᱳᱞ ᱠᱟᱛᱮ ᱡᱟᱦᱟᱸ ᱞᱮᱠᱟ ᱠᱷᱟᱛᱟ ᱠᱷᱩᱞᱟᱹᱣ ᱦᱩᱭ ᱠᱟᱱᱟ, ᱴᱷᱤᱠ ᱜᱮ ᱪᱟᱞᱟᱜ ᱠᱟᱱᱟ᱾ ᱡᱟᱭᱦᱳᱠ, ᱢᱤᱫᱴᱮᱡ ᱵᱟᱨᱭᱟ ᱠᱳᱥᱤᱥ ᱢᱟ ᱦᱩᱭ ᱞᱮᱱ ᱜᱮᱭᱟ, ᱟᱨ ᱪᱤᱠᱟᱹᱭᱟᱢ? ᱵᱟᱨᱭᱟ ᱛᱮᱜᱮ ᱛᱮᱦᱮᱧ ᱫᱚ᱾ ᱟᱪᱪᱷᱟ, ᱵᱚᱠᱚᱧ, ᱟᱫᱚ ᱪᱮᱥᱴᱟ ᱢᱟ ᱪᱮᱥᱴᱟ ᱞᱮᱱ ᱜᱮ, ᱵᱟᱭ ᱜᱳᱞ ᱞᱮᱱᱟ᱾ ᱪᱮᱥᱴᱟ ᱢᱟ ᱪᱮᱥᱴᱟ ᱞᱮᱱ ᱜᱮ, ᱪᱤᱠᱟᱹᱭᱟᱢ, ᱵᱟᱭ ᱜᱳᱞ ᱞᱮᱱᱟ᱾ ᱟᱫᱚ ᱚᱱᱟ ᱠᱞᱤᱯ ᱛᱟᱢ ᱩᱱᱟᱹᱜ ᱞᱟᱜᱟᱣ ᱧᱚᱜ ᱢᱮ᱾ ᱞᱟᱜᱟᱣ ᱦᱩᱭᱩᱜᱼᱟ, ᱞᱟᱜᱟᱣ ᱦᱩᱭᱩᱜᱼᱟ, ᱢᱮᱱᱟᱜ ᱜᱮᱭᱟ, ᱟᱫᱚ ᱩᱱᱟᱹᱜ ᱠᱚ ᱞᱟᱜᱟᱣ ᱦᱚᱪᱚᱜᱼᱟ ᱥᱮ, ᱚᱱᱟᱛᱮ ᱦᱮᱸᱫᱮ ᱜᱮ ᱞᱟᱜᱟᱣ ᱦᱩᱭᱩᱜᱼᱟ᱾ ᱟᱨ ᱴᱷᱤᱠ ᱜᱮᱭᱟ, ᱛᱟᱵᱚᱱ ᱫᱟᱲᱮ ᱢᱟᱞᱮ ᱫᱟᱲᱮᱭᱮᱱ ᱜᱮ᱾ ᱟᱨ ᱥᱮ ᱱᱮᱠᱥᱴ ᱢᱮᱪ ᱫᱚ ᱱᱟᱦᱟᱜ ᱛᱟᱞᱮ ᱢᱮᱱᱟᱜᱼᱟ 2 ᱛᱟᱹᱨᱤᱠᱷ ᱯᱟᱪᱮ? 2 ᱛᱟᱹᱨᱤᱠᱷ ᱛᱟᱞᱮ ᱱᱟᱦᱟᱜ ᱢᱮᱱᱟᱜᱼᱟ᱾ ᱟᱨ 2 ᱛᱟᱹᱨᱤᱠᱷ ᱫᱚ ᱱᱟᱦᱟᱜ JBC ᱥᱟᱞᱟᱜ ᱪᱮ ᱪᱮᱫ ᱥᱟᱞᱟᱜ ᱢᱮᱱᱟᱜᱼᱟ ᱱᱟᱦᱟᱜ, ᱱᱮᱠᱥᱴ ᱵᱞᱚᱜ ᱵᱷᱤᱰᱤᱭᱳ ᱱᱟᱦᱟᱜ ᱞᱟᱹᱭ ᱟᱯᱮᱭᱟ᱾ ᱟᱨ ᱛᱮᱦᱮᱧᱟᱜ ᱡᱚᱢ ᱫᱚ ᱛᱟᱵᱚᱱ ᱱᱚᱜᱼᱚᱭ ᱱᱟᱦᱟᱜ ᱦᱮᱡ ᱯᱚᱨᱮ ᱫᱚ ᱱᱚᱜᱼᱚ ᱱᱚᱝᱠᱟᱱ ᱡᱚᱢ ᱠᱚ ᱧᱟᱢᱚᱜ ᱠᱟᱱᱟ, ᱚᱱᱟ ᱠᱚ ᱪᱮᱫ ᱠᱚ᱾ ᱟᱨ ᱴᱷᱤᱠ ᱜᱮᱭᱟ, ᱛᱚᱵᱮ ᱱᱤᱛᱚᱜ ᱥᱟᱯᱲᱟᱣ ᱵᱟᱲᱟ ᱠᱟᱛᱮ ᱞᱮ ᱚᱰᱚᱠᱚᱜᱼᱟ, ᱴᱟᱭᱤᱢ ᱦᱚᱸ ᱦᱩᱭ ᱡᱟᱣᱨᱟᱭᱮᱱᱟ᱾ ᱱᱤᱛᱚᱜ ᱱᱟᱦᱟᱜ 6ᱴᱟ ᱥᱟᱰᱮ ᱪᱮᱛᱟᱱ ᱨᱮ ᱱᱟᱦᱟᱜ ᱢᱮᱱᱟᱜᱼᱟ᱾ ᱟᱨ ᱛᱟᱵᱚᱱ ᱛᱮᱦᱮᱧᱟᱜ ᱢᱮᱪ ᱨᱮᱫᱚ ᱱᱟᱦᱟᱜ ᱜᱚᱨᱚᱵᱽ ᱫᱟ ᱦᱚᱸᱭ ᱮᱱᱮᱡ ᱞᱮᱫᱟ ᱛᱟᱦᱮᱸᱫ ᱥᱮᱠᱮᱱᱰ ᱦᱟᱯ ᱨᱮ᱾ ᱟᱨ ᱜᱚᱨᱚᱵᱽ ᱫᱟ, तुम तो फर्स्ट टाइम खेला JSA league, तो कैसा लगा खेल के? अच्छा लगा, अब स्टार्ट करेंगे थोड़ा। अच्छा, नेक्स्ट मैच से तो फुल टाइम खेलेंगे ना? फुल टाइम खेलेंगे। आइएगा आप सब मैच देखने। सब मैच देखने आइएगा आप लोग। ठीक है, ठीक है। और ऑडियंस को थोड़ा बोलिए, थोड़ा टाटा मोटर्स टीम को सपोर्ट कीजिएगा। थोड़ा सपोर्ट कीजिए टाटा मोटर्स टीम को, इस बार भी चैंपियन करेंगे हम लोग। ठीक है। आप लोगों का सपोर्ट रहेगा तो जरूर जीतेंगे। ठीक है। ᱢᱚᱥᱚᱫᱟ, ᱟᱢᱟᱜ ᱚᱱᱟ ᱤᱭᱟᱹ ᱠᱚᱢᱮᱱᱴ ᱨᱮᱢᱟ ᱠᱚ ᱠᱚᱢᱮᱱᱴ ᱟᱠᱟᱫ ᱜᱮᱭᱟ ᱱᱟᱦᱟᱜ, ᱢᱚᱥᱚᱫᱟ ᱵᱟᱠᱷᱟᱱ ᱵᱟᱹᱦᱩ ᱞᱮ ᱧᱟᱢ ᱟᱠᱟᱫᱮᱭᱟ᱾ ᱟᱫᱚ ᱩᱱᱠᱩ ᱱᱟᱦᱟᱜ ᱨᱤᱯᱞᱟᱭ ᱤᱧ ᱮᱢᱟ ᱠᱚᱣᱟ ᱡᱮ ᱠᱚᱱᱴᱟᱠᱴ ᱱᱚᱢᱵᱚᱨ ᱱᱟᱦᱟᱜ ᱮᱢᱚᱜ ᱯᱮ, ᱟᱨ ᱡᱮᱢᱚᱱ ᱟᱢ ᱵᱟᱠᱷᱟᱱ ᱵᱚ ᱟᱹᱜᱩ ᱩᱛᱟᱹᱨᱮᱭᱟ, ᱪᱮᱫᱟᱜ ᱥᱮ ᱦᱳᱭ, ᱦᱳᱭ᱾ ᱟᱹᱰᱤ ᱰᱷᱮᱨ ᱜᱚᱫ ᱮᱱᱟ ᱵᱟᱡᱮ᱾ ᱦᱳᱭ, ᱦᱳᱭ᱾ ᱴᱷᱤᱠ ᱜᱮᱭᱟ᱾ ᱴᱷᱤᱠ ᱜᱮᱭᱟ᱾ ᱥᱟᱯᱲᱟᱣ ᱵᱟᱲᱟ ᱠᱟᱛᱮ ᱞᱮ ᱚᱰᱚᱠ ᱮᱱᱟ ᱛᱟᱵᱚᱱ, ᱱᱤᱛᱚᱜ ᱫᱚ ᱱᱟᱦᱟᱜ ᱞᱮ ᱨᱩᱣᱟᱹᱲ ᱠᱟᱱᱟ᱾ ᱟᱨ ᱟᱹᱰᱤ ᱫᱤᱱ ᱯᱚᱨᱮ ᱱᱩᱭ ᱯᱟᱹᱡᱤ ᱫᱟ ᱥᱟᱞᱟᱜ ᱧᱟᱯᱟᱢ ᱦᱩᱭᱱᱟ᱾ ᱟᱨ ᱯᱟᱹᱡᱤ ᱫᱟ ᱫᱚ ᱱᱟᱦᱟᱜ ᱢᱟᱲᱟᱝ ᱫᱷᱟᱣ ᱫᱚ ᱟᱞᱮ ᱴᱟᱴᱟ ᱢᱳᱴᱚᱨᱥ ᱴᱤᱢ ᱨᱮᱜᱮ ᱛᱟᱦᱮᱸ ᱞᱮᱱᱟ, ᱟᱫᱚ ᱱᱚᱣᱟ ᱫᱷᱟᱣ ᱫᱚ ᱴᱟᱴᱟ ᱥᱴᱤᱞ ᱮ ᱥᱮᱱ ᱮᱱᱟ᱾ तो पाजी दा, थोड़ा बोलिए, आपका ये किस लिए टाटा मोटर्स टीम छोड़ के मोटर्स टीम गए, थोड़ा बोलिए। स्टील पे भाई, इधर पे स्टील, दोनों टीम अच्छा है, स्टील भी अच्छा है, मोटर्स भी अच्छा है, लेकिन जिधर से ज़्यादा स्कोप आगे का दिख रहा है तो इंसान उधर चल जाता है ना, बस वही कारण है स्टील का, और कुछ नहीं। ठीक है, ठीक है। आज देखने भी आया था ना कुछ? हाँ, आज देखने आया भाई, साधु बहुत अच्छा खेला, एक नंबर खेला है भाई। ठीक है सर। अच्छा खेल गया। ठीक है। हाँ। ᱥᱩᱥᱤᱞ ᱫᱟ, ᱡᱚᱦᱟᱨ ᱜᱮ᱾ ᱡᱚᱦᱟᱨ, ᱡᱚᱦᱟᱨ᱾ ᱟᱨ ᱟᱯᱮ ᱟᱹᱰᱤ ᱥᱤᱱᱤᱭᱚᱨ ᱴᱤᱢ, ᱢᱟᱱᱮ ᱥᱤᱱᱤᱭᱚᱨ ᱤᱭᱟᱹ ᱥᱟᱞᱟᱜ ᱠᱷᱮᱞ ᱠᱟᱛᱮ ᱨᱟᱹᱥᱠᱟᱹᱧ ᱵᱩᱡᱷᱟᱹᱣ ᱠᱮᱜᱼᱟ᱾ ᱴᱷᱤᱠ ᱜᱮᱭᱟ᱾ ᱟᱨ ᱰᱷᱮᱨ ᱢᱟ ᱵᱟᱯᱮ ᱜᱳᱞ ᱦᱚᱪᱚᱣᱟᱫᱤᱧᱟ, ᱜᱳᱞ ᱦᱚᱸ ᱵᱟᱯᱮ ᱜᱳᱞ ᱦᱚᱪᱚ ᱠᱟᱱᱟ, ᱟᱹᱰᱤ ᱴᱟᱭᱤᱴ ᱯᱮ ᱠᱷᱮᱞ ᱠᱮᱜᱼᱟ ᱛᱮᱦᱮᱧ ᱢᱟ᱾ ᱪᱤᱠᱟᱹᱭᱟᱢ, ᱢᱟᱲᱟᱝ ᱢᱮᱪ ᱢᱟ ᱚᱱᱠᱟ ᱜᱮᱞᱮ ᱤᱭᱟᱹ ᱧᱚᱜ ᱠᱟᱱᱟ ᱛᱚ᱾ ᱦᱳᱭ, ᱦᱳᱭ, ᱦᱳᱭ᱾ ᱴᱷᱤᱠ ᱜᱮᱭᱟ, ᱱᱚᱝᱠᱟ ᱱᱟᱯᱟᱭ ᱠᱷᱮᱞ ᱯᱮ᱾ ᱦᱳᱭ, ᱦᱳᱭ᱾ ᱟᱪᱪᱷᱟ, ᱴᱷᱤᱠ, ᱪᱮᱢᱯᱤᱭᱟᱱᱚᱜ ᱯᱮ᱾ ᱦᱚᱸ, ᱦᱚᱸ᱾ ᱦᱮᱸ? ᱦᱚᱸ, ᱴᱷᱤᱠ ᱜᱮᱭᱟ᱾ ᱥᱟᱨᱥᱟ ᱴᱤᱢ ᱨᱤᱱᱤᱡ ᱠᱳᱪ᱾ ᱜᱩᱨᱢᱤᱛ ᱫᱟ, ᱡᱚᱦᱟᱨ᱾ ᱡᱚᱦᱟᱨ, ᱡᱚᱦᱟᱨ। कैसा? बढ़िया है। ये वाला अच्छा तुम्हारा है? हाँ, हाँ, मेरा है। हाय करो। तुम्हारा नाम क्या है? क्या नाम है बेटा? बोल दीजिए, थोड़ा बोल दीजिए। बोल दो। तुम्हारा नाम क्या है? हाँ, गुरमीत दा देखने आया था इधर। हाँ, तुम लोग का मैच देखने आया था, अच्छा लगा थोड़ा मैच देखे, ठीक है। तुम्हारा गोल भी देखे। अच्छा। चलो, अच्छा लगा। ठीक है। ᱴᱟᱴᱟ ᱢᱳᱴᱚᱨᱥ ᱚᱯᱷᱤᱥ ᱫᱚ ᱱᱟᱦᱟᱜ ᱞᱮ ᱥᱮᱴᱮᱨ ᱜᱚᱫ ᱮᱱᱟ ᱛᱟᱵᱚᱱ᱾ ᱟᱨ ᱫᱟᱜ ᱢᱟ ᱱᱮᱛᱮ ᱢᱟ ᱫᱤᱱ ᱜᱮ ᱫᱟᱜᱮ, ᱟᱹᱰᱤ ᱠᱮᱰᱨᱟ᱾ ᱛᱮᱦᱮᱧ ᱦᱚᱸ ᱫᱟᱜ ᱧᱩᱨ ᱠᱮᱜᱼᱟ, ᱟᱫᱚ ᱱᱮᱛᱮ ᱜᱮ ᱧᱩᱨᱮᱜᱼᱟ ᱯᱟᱞᱮᱫ᱾ ᱦᱟᱱᱛᱮ ᱫᱚ ᱨᱚᱧᱡᱤᱛ ᱛᱮᱠᱚ ᱟᱹᱛᱩ ᱥᱮᱫ, ᱨᱚᱧᱡᱤᱛ ᱮ ᱯᱷᱳᱱ ᱞᱮᱫ, ᱦᱟᱱᱛᱮ ᱫᱚ ᱫᱟᱜ ᱫᱚ ᱵᱟᱭ ᱧᱩᱨᱮᱜᱼᱟ, ᱱᱮᱛᱮ ᱨᱮᱜᱮ ᱧᱩᱨᱮᱜᱼᱟ᱾ ᱱᱚᱛᱮ ᱜᱮ ᱮᱠᱫᱚᱢ᱾ ᱡᱟᱦᱟᱸ ᱥᱮᱫ ᱫᱚᱨᱠᱟᱨ ᱚᱱᱛᱮ ᱵᱟᱭ ᱧᱩᱨᱮᱜᱼᱟ ᱫᱟᱜ᱾ ᱢᱟᱱᱮ ᱪᱟᱹᱥᱤ ᱫᱤᱥᱚᱢ ᱥᱮᱫ ᱜᱮ ᱫᱟᱜ ᱵᱟᱭ ᱧᱩᱨᱮᱜᱼᱟ ᱯᱟᱪᱮ᱾ ᱱᱮᱛᱮ ᱴᱟᱴᱟ ᱵᱟᱡᱟᱨ ᱢᱟ ᱱᱮᱛᱮ ᱯᱷᱮᱠᱴᱨᱤ ᱜᱮ ᱢᱮᱱᱟᱜᱼᱟ, ᱱᱮᱛᱮ ᱪᱟᱥ ᱦᱚᱸ ᱵᱟᱠᱚ ᱪᱟᱥᱟ, ᱫᱟᱜ ᱠᱷᱟᱱ ᱠᱮᱴᱮᱡ ᱫᱤᱱ ᱜᱮ ᱧᱩᱨ ᱠᱟᱜ ᱠᱟᱱᱟ ᱱᱮᱛᱮ ᱫᱚ᱾ ᱦᱮᱸ? ᱥᱩᱨᱚᱡᱽ ᱫᱟ, ᱴᱷᱤᱠ ᱜᱮᱭᱟ ᱛᱚᱵᱮ᱾ ᱟᱨ ᱱᱤᱛᱚᱜ ᱢᱟ ᱱᱟᱦᱟᱜ ᱟᱞᱮ ᱦᱚᱸ ᱵᱟᱭᱤᱠ ᱛᱮ ᱱᱟᱦᱟᱜ ᱞᱮ ᱩᱴᱷᱟᱹᱣᱟ ᱛᱟᱵᱚᱱ, ᱵᱟᱭᱤᱠ ᱛᱮ ᱴᱟᱴᱟ ᱢᱳᱴᱚᱨᱥ ᱚᱯᱷᱤᱥ ᱫᱷᱟᱹᱵᱤᱡ ᱫᱚ ᱱᱟᱦᱟᱜ ᱞᱮ ᱦᱮᱡ ᱞᱮᱱᱟ᱾ ᱟᱨ ᱵᱞᱚᱜ ᱠᱚᱢᱟ ᱛᱟᱵᱚᱱ ᱚᱱᱠᱟ ᱵᱟᱹᱧ ᱵᱮᱱᱟᱣ ᱫᱟᱲᱮᱭᱟᱜ ᱠᱟᱱᱟ, ᱫᱤᱱ ᱜᱮ ᱢᱟᱱᱮ ᱴᱟᱭᱤᱢ ᱠᱚᱜᱮ ᱵᱟᱭ ᱠᱩᱲᱟᱹᱜ ᱠᱟᱱᱟ᱾ ᱟᱨ ᱢᱟᱱᱮ ᱵᱚᱞ ᱮᱱᱮᱡ ᱵᱷᱞᱚᱜ ᱜᱮ ᱱᱚᱣᱟ ᱵᱟᱨᱥᱤᱧ ᱵᱮᱱᱟᱣ ᱦᱩᱭᱩᱜ ᱠᱟᱱᱟ ᱛᱟᱵᱚᱱ, ᱱᱮᱛᱮ ᱨᱮ ᱢᱤᱱᱟᱹᱧᱟ, ᱚᱠᱟ ᱠᱚᱛᱮ ᱦᱚᱸ ᱚᱱᱠᱟ ᱵᱟᱝ ᱥᱮᱱ ᱦᱩᱭᱩᱜ ᱠᱟᱱᱟ ᱪᱮ᱾ ᱟᱨ ᱴᱷᱤᱠ ᱜᱮᱭᱟ, ᱥᱚᱢᱚᱭ ᱠᱚ ᱱᱟᱦᱟᱜ ᱧᱟᱢ ᱠᱷᱟᱱ ᱟᱨᱦᱚᱸ ᱱᱮᱠᱥᱴ ᱵᱞᱚᱜ ᱢᱟᱱᱮ ᱱᱟᱦᱟᱜ ᱮᱴᱟᱜ ᱮᱴᱟᱜ ᱢᱟᱱᱮ᱾ ᱟᱨ ᱟᱹᱲᱤᱥ ᱠᱚ ᱱᱟᱦᱟᱜ ᱟᱞᱚᱯᱮ ᱟᱹᱲᱤᱥᱚᱜᱼᱟ ᱛᱟᱵᱚᱱ, ᱰᱮᱞᱤ ᱵᱞᱚᱜ ᱵᱟᱹᱧ ᱵᱮᱱᱟᱣ ᱫᱟᱲᱮᱭᱟᱜ ᱠᱟᱱᱟ, ᱤᱠᱟᱹ ᱠᱟᱹᱧ ᱯᱮ ᱱᱟᱦᱟᱜ᱾ ᱛᱚ ᱱᱤᱛᱚᱜ ᱫᱟᱜ ᱮ ᱧᱩᱨᱮᱜᱼᱟ, ᱱᱤᱛᱚᱜ ᱫᱚ ᱱᱟᱦᱟᱜ ᱚᱠᱟ ᱠᱚᱨᱮ ᱦᱚᱸ ᱵᱞᱚᱜ ᱫᱚ ᱵᱟᱝ ᱵᱮᱱᱟᱣ ᱦᱩᱭᱩᱜᱼᱟ, ᱰᱟᱭᱨᱮᱠᱴ ᱥᱤᱫᱷᱟᱹ ᱨᱩᱢ ᱜᱮ ᱱᱟᱦᱟᱜ ᱥᱮᱴᱮᱨ ᱦᱩᱭᱩᱜᱼᱟ ᱛᱟᱵᱚᱱ᱾ ᱨᱩᱢ ᱦᱚᱸ ᱛᱟᱵᱚᱱ ᱥᱮᱴᱮᱨ ᱦᱩᱭ ᱜᱚᱫ ᱮᱱᱟ᱾ ᱴᱟᱭᱤᱢ ᱫᱚ ᱱᱟᱦᱟᱜ ᱱᱤᱛᱚᱜ 9 ᱵᱟᱡᱮ ᱥᱟᱰᱮ ᱠᱟᱱᱟ᱾ ᱟᱨ ᱫᱟᱜ ᱦᱚᱸ ᱟᱹᱰᱤ ᱠᱚᱰᱨᱟ ᱧᱩᱨ ᱠᱮᱜᱼᱟ ᱱᱟᱦᱟᱜ ᱱᱚᱛᱮ ᱫᱚ ᱛᱟᱵᱚᱱ ᱱᱚᱣᱟ ᱴᱟᱴᱟ ᱵᱟᱡᱟᱨ ᱥᱮᱫ᱾ ᱮᱱᱠᱷᱟᱱ ᱩᱢᱩᱞ ᱵᱟᱲᱟ ᱠᱚᱛᱮ ᱜᱮ ᱨᱩᱢ ᱥᱮᱴᱮᱨᱚᱜ ᱛᱮ ᱟᱹᱰᱤ ᱞᱮᱴ ᱦᱩᱭᱱᱟ᱾ ᱟᱨ ᱴᱟᱭᱤᱢ ᱱᱟᱦᱟᱜ ᱱᱤᱛᱚᱜ 9 ᱵᱟᱡᱮ ᱥᱟᱰᱮ ᱠᱟᱱᱟ, ᱫᱟᱠᱟ ᱡᱚᱢ ᱵᱟᱲᱟ ᱠᱟᱛᱮᱫ ᱡᱟᱹᱯᱤᱫ ᱦᱩᱭᱩᱜᱼᱟ ᱛᱟᱵᱚᱱ, ᱞᱟᱸᱜᱟ ᱦᱚᱸ ᱵᱩᱡᱷᱟᱹᱜ ᱠᱟᱱᱟ ᱮᱱᱮᱡ ᱛᱮ ᱱᱟᱦᱟᱜ᱾ ᱟᱨ ᱱᱚᱣᱟ ᱫᱷᱟᱣ JSA league ᱨᱮᱫᱚ ᱛᱟᱵᱚᱱ ᱟᱹᱰᱤ ᱚᱥᱟᱹᱜᱩᱱ ᱪᱟᱹᱞᱩᱜ ᱠᱟᱱᱟ ᱤᱧᱟᱹᱜ ᱫᱚ, ᱮᱱ ᱨᱮᱦᱚᱸ ᱚᱵᱚᱥᱥᱳᱭ ᱠᱚᱥᱴᱚ ᱢᱚᱥᱴᱚ ᱛᱮ ᱮᱱᱮᱡ ᱦᱩᱭᱩᱜ ᱠᱟᱱ ᱜᱮᱭᱟ, ᱟᱨ ᱴᱤᱢ ᱫᱟᱲᱮᱭᱟᱜ ᱠᱟᱱ ᱜᱮᱭᱟ ᱛᱟᱞᱮ, ᱛᱚ ᱟᱥᱟ ᱢᱮᱱᱟᱜ ᱜᱮᱭᱟ ᱱᱚᱣᱟ ᱫᱷᱟᱣ JSA league ᱦᱚᱸ ᱪᱟᱢᱯᱤᱭᱟᱱᱚᱜᱼᱟ ᱞᱮ ᱢᱮᱱᱛᱮ᱾ ᱛᱚ ᱤᱧᱟᱹᱜ ᱤᱱᱡᱩᱨᱤ ᱜᱮ ᱛᱟᱵᱚᱱ ᱚᱱᱠᱟ ᱵᱟᱭ ᱪᱟᱵᱟ ᱴᱷᱤᱠ ᱧᱚᱜᱚᱜ ᱠᱟᱱᱟ, ᱚᱠᱟ ᱡᱚᱠᱷᱚᱱ ᱵᱟᱡᱟᱜ ᱠᱟᱱᱟ ᱟᱹᱰᱤ ᱵᱟᱝ ᱴᱷᱤᱠ ᱦᱟᱹᱥᱩᱧ ᱠᱟᱱᱟ, ᱚᱱᱟ ᱜᱮ ᱱᱟᱦᱟᱜ ᱠᱟᱹᱴᱤᱡ ᱫᱩᱠ ᱫᱷᱟᱨᱟ ᱤᱧ ᱫᱩᱧ ᱵᱩᱡᱷᱟᱹᱣᱮᱫᱼᱟ ᱛᱟᱵᱚᱱ, ᱵᱟᱠᱷᱟᱱ ᱫᱚ ᱡᱚᱛᱚᱣᱟᱜ ᱜᱮ ᱴᱷᱤᱠ ᱜᱮᱭᱟ᱾ ᱢᱮᱱᱠᱷᱟᱱ ᱵᱚᱨᱚ ᱵᱚᱨᱚ ᱚᱱᱟ ᱦᱤᱥᱟᱹᱵ ᱛᱮ ᱮᱱᱮᱡ ᱦᱩᱭᱩᱜ ᱠᱟᱱᱟ᱾ ᱟᱨ ᱢᱟᱱᱮ ᱯᱷᱤᱴ ᱵᱟᱢ ᱛᱟᱦᱮᱱ ᱠᱷᱟᱱ ᱵᱚᱞ ᱮᱱᱮᱡ ᱡᱤᱱᱤᱥ ᱢᱟ ᱯᱷᱤᱴ, ᱛᱤᱱᱟᱹᱜ ᱯᱷᱤᱴ ᱮᱢ ᱛᱟᱦᱮᱱᱟ ᱩᱱᱟᱹᱜ ᱵᱮᱥᱮᱢ ᱮᱱᱮᱡᱼᱟ, ᱟᱨ ᱯᱷᱤᱴ ᱵᱟᱢ ᱛᱟᱦᱮᱱ ᱠᱷᱟᱱ ᱩᱱᱟᱹᱜ ᱵᱮᱥ ᱵᱟᱢ ᱮᱱᱮᱡ ᱫᱟᱲᱮᱭᱟᱜᱼᱟ᱾ ᱛᱚ ᱮᱱᱨᱮᱦᱚᱸ ᱮᱱᱮᱡ ᱦᱩᱭᱩᱜ ᱠᱟᱱ ᱜᱮᱭᱟ, ᱟᱨ JSA league ᱪᱟᱵᱟ ᱠᱟᱛᱮᱫ, ᱪᱟᱵᱟᱜ ᱪᱮᱛᱟᱱ ᱨᱮ ᱢᱮᱱᱟᱜᱼᱟ, JSA league ᱦᱚᱸ ᱵᱟᱢ ᱮᱱᱮᱡ ᱠᱷᱟᱱ ᱛᱤᱥᱮᱢ ᱮᱱᱮᱡᱼᱟ? ᱛᱚ ᱮᱱᱮᱡ ᱦᱩᱭᱩᱜ ᱠᱟᱱ ᱜᱮᱭᱟ ᱱᱚᱣᱟ ᱫᱷᱟᱣ ᱫᱚ, ᱮᱱ ᱨᱮᱦᱚᱸ ᱮᱭᱥᱮ ᱠᱚᱥᱴᱚ ᱢᱚᱥᱴᱚ ᱛᱮ ᱮᱱᱮᱡ ᱦᱩᱭᱩᱜ ᱠᱟᱱᱟ ᱛᱟᱵᱚᱱ᱾ ᱛᱚ ᱴᱷᱤᱠ ᱜᱮᱭᱟ, ᱱᱮᱠᱥᱴ ᱢᱮᱪ ᱢᱟ 2 ᱛᱟᱹᱨᱤᱠᱷ ᱢᱮᱱᱟᱜᱼᱟ, ᱟᱨ 2 ᱛᱟᱹᱨᱤᱠᱷ ᱢᱮᱪ ᱦᱚᱸ ᱛᱟᱦᱚᱞᱮ ᱪᱮᱫ ᱪᱤᱠᱟᱹᱜ ᱠᱟᱱᱟ ᱱᱟᱦᱟᱜ ᱱᱮᱠᱥᱴ ᱵᱞᱚᱜ ᱵᱷᱤᱰᱤᱭᱳ ᱨᱮ ᱱᱟᱦᱟᱜ ᱚᱱᱟ ᱫᱚᱧ ᱞᱟᱹᱭ ᱟᱯᱮᱭᱟ ᱚᱠᱟ ᱥᱟᱞᱟᱜ ᱱᱟᱦᱟᱜ ᱢᱮᱱᱟᱜᱼᱟ᱾ ᱟᱨ ᱚᱱᱮ ᱚᱱᱠᱟ ᱛᱟᱵᱚᱱ JSA league ᱠᱚᱢᱟ ᱫᱟᱲᱮ ᱦᱩᱭᱩᱜ ᱠᱟᱱ ᱜᱮᱭᱟ᱾ ᱟᱨ ᱰᱮᱞᱤ ᱰᱮᱞᱤ ᱵᱷᱤᱰᱤᱭᱳ ᱦᱚᱸ ᱵᱟᱹᱧ ᱵᱮᱱᱟᱣ ᱜᱚᱫ ᱫᱟᱲᱮᱭᱟᱜ ᱠᱟᱱᱟ, ᱟᱨ ᱜᱳᱵᱤᱱᱫᱯᱩᱨ ᱨᱮᱜᱮ ᱱᱟᱦᱟᱜ ᱤᱧ ᱛᱟᱦᱮᱱ ᱠᱟᱱᱟ ᱛᱟᱵᱚᱱ, ᱟᱨ ᱯᱨᱮᱠᱴᱤᱥ ᱥᱮᱱ ᱦᱩᱭᱩᱜ ᱠᱟᱱᱟ ᱟᱨ ᱨᱩᱢ ᱦᱮᱡ ᱦᱩᱭᱩᱜ ᱠᱟᱱᱟ, ᱤᱱᱟᱹᱜ ᱜᱮ, ᱚᱠᱟ ᱠᱚᱛᱮ ᱦᱚᱸ ᱥᱮᱱ ᱵᱟᱝ ᱦᱩᱭᱩᱜ ᱠᱟᱱᱟ᱾ ᱮᱱᱠᱷᱟᱱ ᱱᱟᱣᱟ ᱱᱟᱣᱟ ᱠᱚᱱᱴᱮᱱᱴ ᱠᱚ ᱵᱟᱹᱧ ᱧᱟᱢᱮᱫ ᱛᱮ ᱵᱷᱤᱰᱤᱭᱳ ᱦᱚᱸ ᱰᱮᱞᱤ ᱵᱟᱹᱧ ᱵᱮᱱᱟᱣ ᱫᱟᱲᱮᱭᱟᱜ ᱠᱟᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ, ᱟᱨ ᱱᱟᱣᱟ ᱱᱟᱣᱟ ᱠᱚᱱᱴᱮᱱᱴ ᱟᱹᱜᱩ ᱠᱟᱛᱮᱫ ᱤᱧ ᱦᱚᱸ ᱢᱟᱱᱮ ᱟᱹᱜᱩᱧ ᱪᱮᱥᱴᱟᱭᱟ᱾ ᱛᱚ ᱴᱷᱤᱠ ᱜᱮᱭᱟ, ᱢᱟ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾